ᱫᱮᱞᱟ ᱫᱮᱞᱟ, ᱥᱟᱱᱟᱢ ᱠᱚᱲᱟ ᱠᱩᱲᱤ ᱠᱚ ᱱᱚᱛᱮ ᱜᱮ ᱦᱤᱡᱩᱜ ᱛᱟᱵᱚᱱ ᱯᱮ᱾ ᱥᱟᱱᱟᱢ ᱠᱚᱲᱟ ᱠᱩᱲᱤ ᱠᱚ ᱱᱚᱰᱮ ᱛᱟᱵᱚᱱ ᱜᱩᱞᱟᱹᱭ ᱛᱮ ᱫᱩᱲᱩᱵ ᱯᱮ, ᱜᱩᱞᱟᱹᱭ ᱛᱮ᱾ ᱟᱨ ᱡᱚᱛᱚ ᱮᱠᱫᱚᱢ ᱵᱟᱨᱟᱵᱟᱨᱤ ᱛᱮᱯᱮ ᱦᱟᱹᱴᱤᱧᱚᱜᱼᱟ ᱵᱟᱨ ᱵᱷᱟᱜᱽ ᱨᱮ᱾ ᱮᱠᱫᱚᱢ ᱵᱟᱨ ᱵᱷᱟᱜᱽ ᱨᱮᱯᱮ ᱦᱟᱹᱴᱤᱧᱚᱜᱼᱟ ᱡᱚᱛᱚ᱾ ᱮᱠᱷᱮᱱ ᱠᱚᱲᱟ, ᱮᱠᱷᱮᱱ ᱠᱩᱲᱤ ᱮᱠᱞᱟ ᱫᱚ ᱵᱟᱝᱟ, ᱵᱟᱝᱟ᱾ ᱠᱩᱲᱤ ᱠᱚᱲᱟ ᱵᱟᱨ ᱵᱷᱟᱜᱽ ᱨᱮ ᱦᱟᱹᱴᱤᱧᱚᱜ ᱛᱟᱵᱚᱱ ᱯᱮ᱾ ᱟᱨᱚ ᱠᱚ ᱵᱷᱟᱲᱚ ᱟᱠᱟᱫ ᱜᱮᱭᱟ, ᱤᱧ ᱵᱷᱟᱲᱚ ᱟᱠᱟᱫ ᱜᱮᱭᱟ ᱠᱚ᱾ ᱵᱟᱭ ᱪᱮᱯᱮ ᱵᱟᱰᱟᱭᱟ, ᱦᱟᱹᱴᱤᱧᱚᱜ ᱯᱮ, ᱦᱟᱹᱴᱤᱧᱚᱜ ᱯᱮ, ᱜᱩᱞᱟᱹᱭ ᱛᱮ ᱦᱟᱹᱴᱤᱧᱚᱜ ᱯᱮ᱾ ᱱᱚᱛᱮ ᱨᱮᱜᱤᱧ ᱫᱩᱲᱩᱵᱼᱟ᱾ ᱟᱪᱪᱷᱟ, ᱢᱟ ᱛᱟᱵᱚᱱ, ᱱᱤᱛᱚᱜ ᱫᱚᱵᱚᱱ ᱮᱦᱚᱵᱟ᱾ ᱱᱚᱛᱮ ᱫᱚ ᱜᱨᱩᱯ ᱮ ᱟᱨ ᱱᱚᱛᱮ ᱫᱚ ᱜᱨᱩᱯ ᱵᱤ᱾ ᱤᱧ ᱠᱚ ᱱᱚᱛᱮ ᱱᱟᱦᱟᱜ ᱜᱨᱩᱯ ᱮ ᱟᱨ ᱱᱚᱛᱮ ᱜᱨᱩᱯ ᱵᱤ᱾ ᱦᱮᱸ, ᱢᱟ ᱮᱦᱚᱵ ᱯᱮ ᱛᱟᱵᱚᱱ᱾ ᱮᱦᱚᱵ ᱯᱮ ᱛᱟᱵᱚᱱ᱾ ᱛᱚᱵᱮ ᱤᱧᱤᱧ ᱮᱦᱚᱵᱮᱜᱼᱟ, ᱥᱟᱨ? ᱦᱳᱭ, ᱮᱦᱚᱵ ᱢᱮ ᱛᱚᱵᱮ᱾ ᱚᱱᱟ ᱠᱩᱞᱤ ᱨᱮᱭᱟᱜ ᱫᱚ ᱪᱮᱫ? ᱟᱪᱪᱷᱟ, ᱮᱱᱠᱷᱟᱱ ᱤᱧ ᱡᱚᱭ ᱢᱟ ᱥᱚᱨᱚᱥᱚᱛᱤ ᱵᱷᱚᱜᱚᱵᱚᱛᱤ ᱫᱩᱱᱫᱩ ᱯᱟᱨᱵᱚᱛᱤ᱾ ᱚᱠᱚᱭ ᱵᱚᱸᱜᱟ ᱫᱩᱞᱟᱹᱲ ᱟᱢᱫᱚᱢ ᱡᱟᱱᱟᱢ ᱞᱮᱱᱟ, ᱤᱯᱤᱞ ᱪᱮᱱᱟ ᱮᱸᱜᱮᱞ ᱵᱮᱱᱟᱣ ᱵᱚᱸᱜᱟ ᱞᱮᱠᱟᱢ ᱧᱮᱞᱚᱜ ᱠᱟᱱᱟ᱾ ᱤᱯᱤᱞ ᱪᱮᱱᱟ ᱮᱸᱜᱮᱞ ᱵᱮᱱᱟᱣ ᱵᱚᱸᱜᱟ ᱞᱮᱠᱟᱢ ᱧᱮᱞᱚᱜ ᱠᱟᱱᱟ, ᱱᱟ, ᱱᱟ, ᱱᱟ᱾ ᱴᱷᱤᱠ ᱜᱮᱭᱟ, ᱴᱷᱤᱠ ᱜᱮᱭᱟ, ᱜᱨᱩᱯ ᱵᱤ ᱯᱟᱦᱴᱟ ᱢᱟ ᱦᱩᱭᱮᱱᱟ, ᱱᱤᱛᱚᱜ ᱫᱚ ᱜᱨᱩᱯ ᱮ ᱯᱟᱦᱴᱟ᱾ ᱱᱟ, ᱱᱟ ᱛᱮ, ᱱᱟ, ᱱᱟ ᱛᱮ᱾ ᱱᱚᱣᱟ ᱨᱤᱞᱟᱹᱢᱟᱞᱟ ᱡᱷᱟᱨᱱᱟ ᱢᱟᱥᱮ ᱚᱠᱚᱭᱟ ᱫᱩᱞᱟᱹᱲ ᱟᱞᱟᱝᱟ? ᱱᱚᱣᱟ ᱨᱤᱞᱟᱹᱢᱟᱞᱟ ᱡᱷᱟᱨᱱᱟ ᱢᱟᱥᱮ ᱚᱠᱚᱭᱟ ᱫᱩᱞᱟᱹᱲ ᱟᱞᱟᱝᱟ? ᱟᱞᱟᱝᱟ, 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 ᱟ ᱛᱮ᱾ ᱟᱪᱪᱷᱟ, ᱴᱷᱤᱠ ᱜᱮᱭᱟ, ᱱᱤᱛᱚᱜ ᱫᱚ ᱜᱨᱩᱯ ᱵᱤ, ᱟ ᱛᱮ, ᱟ ᱛᱮ᱾ ᱟᱯᱮ ᱟᱹᱛᱩ ᱡᱤᱞᱤᱧ ᱠᱩᱞᱦᱤ ᱩᱥᱩᱞ ᱯᱤᱸᱰᱟᱹ ᱵᱷᱤᱛᱤᱨᱮ᱾ ᱚᱠᱚᱭ ᱢᱟᱹᱭ ᱯᱮ ᱵᱮᱱᱟᱣ ᱟᱠᱟᱫ ᱰᱟᱹᱨ ᱜᱩᱞᱟᱹᱪᱤ ᱵᱟᱦᱟ? ᱚᱠᱚᱭ ᱢᱟᱹᱭ ᱯᱮ ᱵᱮᱱᱟᱣ ᱟᱠᱟᱫ ᱰᱟᱹᱨ ᱜᱩᱞᱟᱹᱪᱤ ᱵᱟᱦᱟ? ᱴᱷᱤᱠ ᱜᱮᱭᱟ, ᱴᱷᱤᱠ ᱜᱮᱭᱟ᱾ ᱱᱤᱛᱚᱜ ᱫᱚ ᱱᱟᱛᱮ ᱥᱮᱨᱮᱧ ᱯᱮ, ᱱᱟᱛᱮ᱾ ᱜᱨᱩᱯ ᱵᱤ ᱯᱟᱦᱴᱟ ᱢᱟ ᱦᱩᱭᱱᱟ, ᱱᱤᱛᱚᱜ ᱫᱚ ᱜᱨᱩᱯ ᱮ ᱯᱟᱦᱴᱟ, ᱱᱟᱛᱮ, ᱱᱟᱛᱮ᱾ ᱥᱟᱹᱨᱤ ᱜᱮ ᱥᱚᱱᱚᱛ, ᱟᱢ ᱫᱚ ᱟᱹᱰᱤ ᱠᱚᱯᱟᱲᱤᱭᱟᱹ ᱠᱚᱲᱟᱢ ᱦᱩᱭᱱᱟ᱾ ᱟᱨ ᱢᱤᱫ ᱡᱟᱦᱟᱸᱭᱮᱢ ᱫᱩᱞᱟᱹᱲᱮ ᱠᱟᱱᱟ, ᱩᱱᱤ ᱠᱩᱲᱤᱭᱟᱜ ᱫᱩᱞᱟᱹᱲ ᱧᱟᱢ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱱᱚᱣᱟ ᱫᱩᱞᱟᱹᱲ ᱫᱚ ᱟᱢ ᱞᱮᱠᱟᱱ ᱠᱚᱯᱟᱲᱤᱭᱟᱹ ᱠᱚᱲᱟ ᱜᱮᱠᱚ ᱧᱟᱢ ᱫᱟᱲᱮᱭᱟᱜᱼᱟ᱾ Best of luck. Thank you. With my good wishes. ᱡᱚᱛᱚ ᱛᱟᱵᱚᱱ ᱯᱮ ᱦᱮᱡ ᱮᱱᱟ ᱛᱚ? ᱦᱳᱭ ᱥᱟᱨ᱾ ᱟᱨ ᱡᱚᱛᱚᱣᱟᱜ ᱠᱚ ᱱᱚᱰᱮ ᱫᱚ ᱦᱩᱭᱮᱱᱟ ᱟᱨ ᱦᱩᱭᱮᱱᱟ᱾ ᱱᱤᱛᱚᱜ ᱫᱚ ᱛᱟᱵᱚᱱ ᱫᱮᱞᱟᱵᱚᱱ, ᱫᱮᱞᱟᱵᱚᱱ ᱜᱟᱹᱰᱤ ᱨᱮ᱾ ᱫᱮᱞᱟ᱾ ᱫᱮᱞᱟᱵᱚᱱ ᱭᱟ ᱞᱚᱜᱚᱱ ᱞᱚᱜᱚᱱ᱾ ᱪᱮᱞᱮ, ᱡᱚᱛᱚ ᱵᱚᱱ ᱦᱮᱡ ᱮᱱᱟ ᱛᱚ? ᱦᱮᱡ ᱮᱱᱟ ᱛᱚ? ᱵᱷᱚᱪᱚᱲ ᱵᱟᱹᱱᱩᱜ ᱮᱭᱟ᱾ ᱵᱷᱚᱪᱚᱲ, ᱵᱷᱚᱪᱚᱲ᱾ ᱚᱠᱟᱭᱮᱱᱟᱢ ᱭᱟ? ᱵᱷᱚᱪᱚᱲ, ᱵᱷᱚᱪᱚᱲ᱾ ᱮᱭ, ᱥᱟᱨ, ᱤᱧ ᱢᱟ ᱥᱟᱹᱲᱤᱢ ᱪᱮᱛᱟᱱ ᱨᱮ᱾ ᱥᱟᱹᱲᱤᱢ ᱪᱮᱛᱟᱱ ᱨᱮ ᱫᱚ ᱪᱤᱠᱟᱹᱭᱮᱫᱼᱟ? ᱟᱬᱜᱚᱱ ᱢᱮ, ᱟᱬᱜᱚᱱ ᱢᱮ ᱞᱚᱜᱚᱱ᱾ ᱟᱬᱜᱚᱱ ᱠᱟᱹᱱᱟᱹᱧ ᱥᱟᱨ᱾ ᱟᱬᱜᱚᱱ ᱢᱮ, ᱟᱬᱜᱚᱱ ᱢᱮ ᱞᱚᱜᱚᱱ᱾ ᱫᱮᱡᱚᱜ ᱢᱮ, ᱫᱮᱡᱚᱜ ᱢᱮ ᱞᱚᱜᱚᱱ᱾ ᱥᱟᱨ, ᱟᱬᱜᱚ ᱢᱟᱧ ᱟᱬᱜᱚᱭᱮᱱᱟ, ᱫᱩᱲᱩᱵ ᱟᱹᱧ ᱚᱠᱟᱨᱮ? ᱮᱭᱟ, ᱟᱢᱟᱜ ᱡᱟᱭᱜᱟ ᱨᱮ ᱫᱩᱲᱩᱵ ᱢᱮ, ᱟᱢᱟᱜ ᱡᱟᱭᱜᱟ ᱨᱮ ᱫᱩᱲᱩᱵ ᱢᱮ᱾ ᱥᱟᱨ, ᱮᱱᱟᱝ ᱦᱤᱡᱩᱜ ᱡᱚᱦᱚᱜ ᱢᱟ ᱥᱚᱱᱚᱛ ᱫᱚ ᱥᱟᱞᱟᱜ ᱢᱤᱫᱴᱟᱝ ᱥᱤᱴ ᱨᱮᱞᱤᱧ ᱫᱩᱲᱩᱵ ᱞᱮᱱᱟ, ᱟᱨ ᱱᱤᱛᱚᱜ ᱢᱟ ᱥᱟᱞ ᱜᱮ ᱫᱩᱲᱩᱵ ᱮᱱ ᱫᱚᱭ᱾ ᱮᱱᱠᱷᱟᱱ ᱟᱡᱟᱜ ᱡᱟᱭᱜᱟ ᱨᱮ ᱫᱩᱲᱩᱵ ᱢᱮ, ᱟᱡᱟᱜ ᱡᱟᱭᱜᱟ ᱨᱮ ᱫᱩᱲᱩᱵ ᱢᱮ᱾ ᱥᱟᱨ, ᱚᱱᱟ ᱪᱮᱫ ᱠᱚ ᱢᱮᱱᱟ ᱢᱟ ᱱᱟᱦᱟᱜ? ᱰᱤᱥᱴᱟᱵ, ᱰᱤᱥᱴᱟᱵ᱾ ᱦᱳᱭ, ᱦᱳᱭ ᱥᱟᱨ, ᱚᱱᱟ ᱰᱤᱥᱪᱟᱨᱡᱽ ᱜᱮ ᱵᱟᱭ ᱥᱟᱱᱟᱧ ᱠᱟᱱᱟ ᱛᱚ᱾ ᱭᱟ, ᱵᱚᱞᱚᱱ ᱢᱮ ᱞᱚᱜᱚᱱ, ᱵᱚᱞᱚᱱ ᱢᱮ ᱞᱚᱜᱚᱱ᱾ ᱭᱟ, ᱰᱤᱥᱴᱟᱵ ᱢᱮ ᱞᱚᱜᱚᱱ᱾ ᱥᱟᱞᱜᱮ, ᱟᱯᱮ ᱫᱚᱯᱮ ᱛᱤᱱᱟᱹᱜ ᱦᱚᱲᱟ? ᱤᱧ ᱟᱨ ᱢᱟᱨᱟᱝ ᱫᱟᱫᱟ, ᱢᱩᱴᱷᱮ ᱵᱟᱨ ᱦᱚᱲ ᱜᱮᱭᱟᱞᱮ᱾ ᱟᱨ ᱟᱭᱳ ᱵᱟᱵᱟ ᱛᱟᱠᱚ ᱫᱚ ᱚᱠᱟᱨᱮ? ᱢᱤᱫ ᱥᱟᱶᱛᱮ ᱥᱮ ᱫᱤᱥᱚᱢ ᱨᱮ ᱢᱮᱱᱟᱜ ᱠᱚᱣᱟ? ᱤᱧ ᱟᱭᱳ ᱵᱟᱵᱟ ᱛᱟᱹᱠᱤᱱ ᱫᱚ ᱵᱟᱹᱱᱩᱜ ᱠᱤᱱᱟ᱾ ᱩᱱᱠᱤᱱ ᱫᱚ ᱤᱧ ᱜᱤᱫᱽᱨᱟᱹ ᱛᱟᱦᱮᱸ ᱡᱚᱦᱚᱜ ᱨᱮᱜᱮ ᱠᱤᱱ ᱵᱚᱸᱜᱟ ᱛᱟᱞᱟᱭᱮᱱᱟ᱾ ᱤᱧ ᱫᱟᱫᱟ ᱜᱮ ᱤᱧ ᱫᱚ ᱠᱟᱹᱴᱤᱡ ᱠᱷᱚᱱᱮ ᱦᱟᱨᱟ ᱟᱠᱟᱫᱤᱧᱟ᱾ ᱟᱨ ᱵᱟᱡᱟᱨ ᱨᱮ ᱠᱟᱹᱢᱤ ᱧᱟᱢ ᱠᱮᱜᱼᱟᱭ᱾ ᱟᱨ ᱵᱟᱡᱟᱨ ᱨᱮ ᱟᱹᱞᱤᱧ ᱫᱚ ᱱᱤᱛᱚᱜ ᱫᱚ ᱵᱷᱟᱲᱟ ᱚᱲᱟᱜ ᱨᱮ ᱢᱮᱱᱟᱜ ᱞᱤᱧᱟ᱾ ᱟᱪᱪᱷᱟ, ᱟᱪᱪᱷᱟ, ᱟᱪᱪᱷᱟ᱾ ᱟᱨ ᱟᱯᱮ ᱫᱚᱯᱮ ᱛᱤᱱᱟᱹᱜ ᱵᱚᱭᱦᱟᱜᱼᱟ? ᱚ, ᱟᱹᱞᱤᱧ ᱫᱚ ᱵᱟᱨ ᱵᱚᱭᱦᱟ, ᱤᱧ ᱟᱨ ᱢᱟᱨᱟᱝ ᱫᱟᱫᱟ᱾ ᱚ ᱦᱚᱸ᱾ ᱢᱤᱫ ᱥᱟᱶᱛᱮ ᱜᱮᱞᱮ ᱛᱟᱦᱮᱱᱟ᱾ ᱟᱨ ᱤᱧ ᱢᱟᱨᱟᱝ ᱫᱟᱫᱟ ᱫᱚ ᱥᱩᱨᱟᱹᱭ ᱠᱤᱥᱟᱹᱬ᱾ ᱚ ᱦᱚᱸ᱾ ᱟᱫᱚ ᱫᱟᱫᱟ ᱛᱟᱹᱠᱤᱱ ᱫᱚ ᱟᱞᱟᱝᱟᱜ ᱫᱩᱞᱟᱹᱲ ᱫᱚᱠᱤᱱ ᱦᱮᱸ ᱥᱤᱠᱟᱹᱨᱚᱜᱼᱟ? ᱟᱹᱰᱤ ᱨᱟᱹᱜᱤ ᱜᱮᱭᱟᱭ᱾ ᱤᱫᱩ ᱪᱚᱝ, ᱦᱤᱞᱤ ᱜᱤᱧ ᱞᱟᱹᱭᱟᱭᱟ ᱟᱨ ᱩᱱᱤᱜᱮ ᱢᱟᱱᱟ ᱦᱚᱪᱚᱭᱮᱭᱟᱹᱧ᱾ ᱦᱮ ᱢᱟ ᱥᱚᱨᱚᱥᱚᱛᱤ ᱵᱷᱚᱜᱚᱵᱚᱛᱤ ᱫᱩᱸᱫᱩ ᱯᱟᱨᱵᱚᱛᱤ, ᱪᱟᱸᱫᱚ, ᱟᱢ ᱦᱚᱸ ᱤᱧ ᱨᱮ ᱫᱟᱭᱟ ᱢᱮᱱᱟᱜ ᱜᱮᱭᱟ᱾ ᱟᱹᱰᱤ ᱟᱹᱰᱤ ᱥᱟᱨᱦᱟᱣ ᱪᱟᱸᱫᱚ, ᱟᱹᱰᱤ ᱟᱹᱰᱤ ᱥᱟᱨᱦᱟᱣ᱾ ᱥᱟᱹᱧᱡᱤᱧᱟᱜ ᱧᱩᱛᱩᱢ ᱤᱧᱟᱹᱜ᱾ ᱱᱟᱯᱟᱭ ᱜᱮ ᱢᱤᱱᱟᱹᱧᱟ᱾ ᱟᱹᱰᱤ ᱱᱟᱯᱟᱭ ᱧᱩᱛᱩᱢ᱾ ᱚᱠᱟᱨᱮ ᱚᱲᱟᱜ ᱛᱟᱯᱮ ᱫᱚ? ᱥᱮᱛᱟᱜ ᱨᱮ ᱧᱩᱛᱩᱢ ᱟᱠᱟᱱᱟ᱾ ᱨᱚᱴᱮ ᱫᱚᱠᱚ ᱪᱟᱯᱮ ᱜᱮᱭᱟ ᱫᱟᱜ ᱨᱮᱫᱚ᱾ ᱦᱮ ᱢᱟ ᱥᱚᱨᱚᱥᱚᱛᱤ ᱵᱷᱚᱜᱚᱵᱚᱛᱤ, ᱡᱚᱛᱚᱣᱟᱜ ᱜᱮ ᱴᱷᱤᱠ ᱜᱮᱭᱟ᱾ ᱮᱠᱟᱞ ᱜᱮ ᱡᱮᱢᱚᱱ ᱱᱩᱠᱩ ᱠᱟᱞᱟᱠᱟᱞᱤ ᱫᱚ ᱟᱞᱚᱢ ᱡᱚᱱᱢᱚ ᱠᱚᱣᱟ᱾ ᱦᱚᱛᱚᱫ ᱵᱟᱲᱜᱮ ᱨᱮᱞᱮ ᱡᱷᱟᱴᱟ ᱟᱠᱟᱜᱼᱟ᱾ ᱟᱹᱰᱤ ᱟᱸᱴ ᱡᱚ ᱟᱠᱟᱱᱟ᱾ ᱜᱟᱯᱟ ᱱᱟᱦᱟᱜ ᱤᱧ ᱟᱹᱜᱩᱣᱟᱢᱟ᱾ ᱠᱚᱞᱮᱡᱽ ᱮᱢ ᱦᱤᱡᱩᱜᱼᱟ ᱛᱚ? ᱦᱮᱸ, ᱦᱤᱡᱩᱜ ᱟᱹᱧ᱾ ᱥᱟᱱᱟᱢ ᱠᱚᱲᱟ ᱠᱩᱲᱤ ᱠᱚ ᱟᱬᱜᱚᱱ ᱛᱟᱵᱚᱱ ᱯᱮ, ᱟᱬᱜᱚᱱ ᱛᱟᱵᱚᱱ ᱯᱮ᱾ ᱦᱮᱸ, ᱥᱟᱱᱟᱢ ᱠᱚᱲᱟ ᱠᱩᱲᱤ ᱠᱚᱯᱮ ᱟᱬᱜᱚ ᱪᱟᱵᱟᱭᱮᱱᱟ ᱛᱚ? ᱟᱬᱜᱚ ᱪᱟᱵᱟᱭᱮᱱᱟ ᱛᱚ? ᱟᱪᱪᱷᱟ, ᱢᱟ ᱛᱚᱵᱮ, ᱡᱮ ᱡᱟᱦᱟᱨ ᱥᱮᱱ ᱡᱚᱝ ᱯᱮ᱾ ᱥᱟᱞᱜᱮ, ᱫᱮᱞᱟᱝ ᱤᱫᱤ ᱦᱚᱴᱚ ᱠᱟᱢᱟ᱾ ᱵᱟᱢ ᱵᱤᱞᱚᱢᱚᱜᱼᱟ ᱛᱚ? ᱵᱟᱝ, ᱫᱮᱞᱟᱝ᱾ ᱫᱮᱞᱟ ᱛᱚᱵᱮ᱾ ᱥᱚᱱᱚᱛ ᱫᱟ ᱫᱚ? ᱩᱱᱤ ᱦᱚᱸᱭ ᱪᱟᱞᱟᱣ ᱮᱱᱟ, ᱥᱟᱞᱜᱮ ᱥᱟᱞᱟᱜ᱾ ᱦᱮᱸ, ᱪᱟᱞᱟᱣ ᱮᱱᱟᱭ? ᱪᱟᱞᱟᱣ ᱮᱱᱟ ᱠᱤᱱ, ᱪᱟᱞᱟᱣ ᱮᱱᱟᱭ, ᱪᱟᱞᱟᱣ ᱮᱱᱟᱭ᱾ ᱵᱟᱹᱜᱤᱭᱟᱫᱤᱧᱟ ᱠᱤᱱ? ᱵᱟᱹᱜᱤᱭᱟᱫ ᱢᱮᱭᱟ ᱠᱤᱱ, ᱵᱟᱹᱜᱤᱭᱟᱫ ᱢᱮᱭᱟ ᱠᱤᱱ᱾ ᱦᱮ ᱢᱟ ᱥᱚᱨᱚᱥᱚᱛᱤ ᱵᱷᱚᱜᱚᱵᱚᱛᱤ, ᱫᱩᱸᱫᱩ ᱯᱟᱨᱵᱚᱛᱤ, ᱥᱟᱨ ᱛᱚᱵᱮ ᱢᱟ ᱤᱧ ᱢᱟ ᱱᱤᱛᱚᱜ ᱢᱟ ᱴᱩᱣᱟᱹᱨ ᱜᱤᱧ ᱵᱩᱡᱷᱟᱹᱣᱮᱫ ᱫᱚ᱾ ᱤᱧ ᱫᱚ ᱚᱠᱚᱭ ᱥᱟᱞᱟᱜ ᱟᱫᱚᱧ ᱪᱟᱞᱟᱜᱼᱟ? ᱚᱱᱠᱟ ᱛᱮᱜᱮ ᱪᱟᱞᱟᱜ ᱢᱮ, ᱪᱟᱞᱟᱜ ᱢᱮ᱾ ᱦᱳᱭ, ᱛᱚᱵᱮ ᱥᱟᱨᱤᱧ ᱥᱮᱱᱚᱜ ᱠᱟᱱᱟ᱾ ᱦᱮ ᱢᱟ ᱥᱚᱨᱚᱥᱚᱛᱤ ᱵᱷᱚᱜᱚᱵᱚᱛᱤ ᱫᱩᱸᱫᱩ ᱯᱟᱨᱵᱚᱛᱤ᱾ ᱫᱮᱞᱟ᱾ ᱫᱟᱫᱟ, ᱫᱟᱫᱟ᱾ ᱳ, ᱟᱨᱮ ᱵᱩᱰᱷᱤ, ᱩᱱᱟᱹᱜ ᱮᱢ ᱜᱷᱟᱹᱲᱤᱠ ᱮᱱ ᱫᱚ? ᱟᱨ ᱱᱩᱭ ᱫᱚ ᱚᱠᱚᱭ? ᱥᱩᱨᱟᱹᱭ ᱠᱤᱥᱟᱹᱬᱤᱡ ᱵᱚᱭᱦᱟ, ᱱᱩᱭᱟᱜ ᱠᱟᱛᱷᱟ ᱜᱤᱧ ᱞᱟᱹᱭᱟᱢ ᱠᱟᱱ ᱛᱟᱦᱮᱸᱫ᱾ ᱚ, ᱟᱪᱪᱷᱟ, ᱡᱚᱦᱟᱨ ᱜᱮ᱾ ᱟᱪᱪᱷᱟ, ᱢᱟ ᱛᱚᱵᱮᱧ ᱪᱟᱞᱟᱜ ᱠᱟᱱᱟ᱾ ᱦᱳᱭ, ᱴᱷᱤᱠᱟ᱾ ᱡᱚᱦᱟᱨ ᱜᱮ᱾ ᱢᱟ ᱡᱚᱦᱟᱨ᱾ ᱫᱟᱫᱟ᱾ ᱦᱮᱸ? ᱪᱮᱫ? ᱢᱮᱱ ᱢᱮ ᱵᱩᱰᱷᱤ, ᱪᱮᱫ ᱠᱟᱛᱷᱟ? ᱫᱟᱫᱟ, ᱥᱚᱱᱚᱛ ᱫᱚ ᱪᱮᱫ ᱞᱮᱠᱟᱢ ᱧᱮᱞ ᱠᱮᱫᱮᱭᱟ? ᱪᱮᱫ ᱞᱮᱠᱟ? ᱪᱮᱫ ᱞᱮᱠᱟᱧ ᱧᱮᱞ ᱠᱮᱫᱟ ᱢᱟᱱᱮ? ᱢᱟᱱᱮ, ᱤᱧ ᱥᱮ ᱥᱚᱱᱚᱛ᱾ ᱵᱩᱰᱷᱤ! ᱪᱮᱫ ᱞᱮᱠᱟᱛᱮ ᱩᱱᱟᱹᱜ ᱢᱟᱨᱟᱝ ᱠᱩᱠᱢᱩᱢ ᱧᱮᱞ ᱠᱮᱜᱼᱟ, ᱦᱮᱸ? ᱵᱟᱲᱟᱭᱟᱢ ᱥᱩᱨᱮ ᱠᱤᱥᱟᱹᱬ ᱨᱟᱹᱜᱤ, ᱠᱤᱥᱟᱹᱬ ᱫᱷᱟᱢᱟᱠ ᱛᱮ ᱯᱮᱨᱮᱡ ᱪᱟᱵᱟ ᱟᱠᱟᱱᱟᱭ᱾ ᱩᱱᱤ ᱫᱚ ᱟᱵᱚ ᱞᱮᱠᱟᱱ ᱦᱚᱲ ᱠᱚ ᱥᱟᱞᱟᱜ ᱫᱚ ᱥᱟᱹᱜᱟᱹᱭ ᱛᱚᱯᱚᱞ ᱠᱟᱹᱡ ᱦᱚᱸ ᱵᱟᱭ ᱨᱮᱵᱮᱱᱟ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱥᱚᱱᱚᱛ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱵᱩᱡᱷᱟᱹᱣ ᱢᱮ ᱵᱩᱰᱷᱤ, ᱵᱩᱡᱷᱟᱹᱣ ᱢᱮ᱾ ᱟᱵᱚ ᱫᱚ ᱩᱱᱠᱩ ᱫᱚ ᱠᱟᱹᱡ ᱵᱟᱵᱚ ᱥᱚᱵᱷᱟ᱾ ᱪᱮᱫᱟᱜ ᱵᱟᱵᱚ ᱥᱚᱵᱷᱟ? ᱪᱮᱫᱟᱜ ᱟᱵᱚ ᱫᱚ ᱦᱚᱲ ᱫᱚ ᱵᱟᱵᱚ ᱵᱟᱝ ᱠᱟᱱᱟ? ᱱᱤᱫᱷᱟᱱ ᱟᱨ ᱠᱤᱥᱟᱹᱬ ᱦᱚᱲᱟᱜ ᱵᱟᱯᱞᱟ ᱵᱟᱭ ᱦᱩᱭᱩᱜᱼᱟ, ᱚᱱᱟ ᱫᱚ ᱚᱠᱟ ᱯᱩᱛᱷᱤ ᱨᱮ ᱚᱞ ᱟᱠᱟᱱᱟ? ᱵᱩᱰᱷᱤ, ᱟᱢ ᱫᱚ ᱚᱠᱚᱭ ᱦᱚᱸ ᱵᱟᱭ ᱵᱩᱡᱷᱟᱹᱣ ᱫᱟᱲᱮᱭᱟᱢᱟ᱾ ᱤᱧ ᱫᱚ ᱪᱮᱫ ᱪᱮᱛᱟᱱ ᱨᱮ ᱪᱟᱸᱫᱚ ᱵᱚᱸᱜᱟ ᱟᱬᱜᱚᱱᱟ ᱪᱮᱫ, ᱩᱱᱤ ᱦᱚᱸ ᱵᱟᱭ ᱵᱩᱡᱷᱟᱹᱣ ᱫᱟᱲᱮᱭᱟᱢᱟ᱾ ᱟᱢ ᱫᱚ ᱥᱚᱱᱚᱛ ᱫᱩᱞᱟᱹᱲ ᱨᱮᱢ ᱠᱟᱵᱮᱥᱟᱭᱟ ᱠᱟᱱᱟ᱾ ᱤᱧ ᱪᱮᱫ ᱦᱚᱸ ᱵᱟᱹᱧ ᱵᱟᱲᱟᱭᱟ, ᱤᱧ ᱪᱮᱫ ᱦᱚᱸ ᱵᱟᱹᱧ ᱵᱟᱲᱟᱭᱟ᱾ ᱵᱩᱰᱷᱤ! ᱦᱮ ᱵᱟ, ᱦᱮ ᱪᱟᱸᱫᱚ ᱵᱚᱸᱜᱟ, ᱪᱮᱫ ᱡᱷᱟᱹᱞᱤ ᱨᱮᱢ ᱡᱷᱟᱹᱞᱤ ᱠᱟᱫᱤᱧᱟ? ᱦᱮ ᱪᱟᱸᱫᱚ ᱵᱚᱸᱜᱟ, ᱪᱮᱫ ᱤᱧ ᱪᱤᱠᱟᱹᱭᱟ?